ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱛᱮᱦᱮᱧ ᱫᱚᱵᱚᱱ ᱪᱮᱫᱟ ᱡᱮ ᱪᱟᱸᱫᱚ ᱨᱮᱭᱟᱜ ᱧᱩᱛᱩᱢ ᱠᱚ, ᱦᱤᱱᱫᱤ ᱛᱮᱫᱚ ᱢᱟᱦᱤᱱᱟ ᱨᱮᱭᱟᱜ ᱧᱩᱛᱩᱢ ᱠᱚ, ᱡᱮᱭᱥᱮ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱟᱭ, ᱡᱩᱱ, ᱡᱩᱞᱟᱭ, ᱟᱜᱚᱥᱴ, September, October, November, December. ᱴᱷᱤᱠ ᱥᱟᱱᱛᱟᱞᱤ ᱛᱮ ᱚᱱᱠᱟᱜᱮ ᱯᱩᱥ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ ᱠᱚ ᱠᱷᱚᱱ ᱮᱛᱚᱦᱚᱵ ᱠᱟᱛᱮ ᱮᱠᱫᱚᱢ ᱟᱜᱷᱟᱲ ᱵᱚᱸᱜᱟ ᱫᱷᱟᱹᱵᱤᱡ᱾ ᱫᱮᱞᱟ ᱛᱟᱦᱞᱮ ᱵᱷᱤᱰᱤᱭᱳ ᱵᱚᱱ ᱠᱚᱱᱴᱤᱱᱤᱭᱩ ᱞᱮᱜᱮ᱾ ᱱᱚᱣᱟ ᱫᱚ ᱦᱤᱱᱫᱤ ᱢᱟᱭᱱᱟ ᱨᱮᱭᱟᱜ ᱧᱩᱛᱩᱢ ᱦᱤᱱᱫᱤ, ᱟᱨ ᱱᱚᱛᱮ ᱫᱚ ᱦᱚᱲ ᱥᱮ ᱥᱟᱱᱛᱟᱲ ᱪᱟᱸᱫᱚ ᱨᱮᱭᱟᱜ ᱧᱩᱛᱩᱢ᱾ ᱴᱷᱤᱠ ᱜᱮᱭᱟ, ᱫᱮᱞᱟ ᱛᱟᱦᱞᱮ ᱵᱚᱱ ᱯᱟᱲᱦᱟᱣ ᱟᱸᱡᱚᱢ ᱟᱵᱚᱱ ᱜᱮ᱾ ᱡᱟᱱᱩᱣᱟᱨᱤ, ᱢᱟᱜᱽ, ᱯᱷᱮᱵᱽᱨᱩᱣᱟᱨᱤ, ᱯᱷᱟᱹᱜᱩᱱ, ᱢᱟᱨᱪ, ᱪᱟᱹᱛ, ᱮᱯᱨᱤᱞ, ᱵᱟᱹᱭᱥᱟᱹᱠᱷ, ᱢᱟᱭ, ᱡᱷᱮᱸᱴ, ᱡᱩᱱ, ᱟᱥᱟᱲ, ᱡᱩᱞᱟᱭ, ᱥᱟᱱ, ᱟᱜᱚᱥᱴ, ᱵᱷᱟᱫᱚᱨ, ᱥᱮᱯᱴᱮᱢᱵᱚᱨ, ᱫᱟᱸᱥᱟᱭ, ᱚᱠᱴᱳᱵᱚᱨ, ᱥᱚᱦᱨᱟᱭ, ᱱᱚᱵᱷᱮᱢᱵᱚᱨ, ᱟᱜᱷᱟᱲ, ᱰᱤᱥᱮᱢᱵᱚᱨ, ᱯᱩᱥ᱾ ᱱᱚᱣᱟ ᱫᱚ ᱢᱟᱦᱤᱱᱟ ᱨᱮᱭᱟᱜ ᱧᱩᱛᱩᱢ, ᱦᱤᱱᱫᱤ ᱢᱟᱦᱤᱱᱟ ᱟᱨ ᱥᱟᱱᱛᱟᱲ ᱪᱟᱸᱫᱚ ᱨᱮᱭᱟᱜ ᱯᱟᱲᱦᱟᱣ ᱠᱟᱛᱮᱧ ᱟᱸᱡᱚᱢᱟᱫ ᱵᱚᱱᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱨ ᱡᱟᱦᱟᱸᱭ ᱠᱚ ᱵᱟᱯᱮ ᱵᱩᱡᱷᱟᱹᱣ ᱫᱟᱲᱮᱭᱟᱜ ᱠᱷᱟᱡ ᱠᱚᱢᱮᱱᱴ ᱵᱚᱠᱥ ᱯᱷᱟᱸᱠᱟ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱢᱟ ᱛᱟᱦᱞᱮ ᱛᱮᱦᱮᱧᱟᱜ ᱠᱞᱟᱥ ᱫᱚ ᱱᱚᱰᱮ ᱜᱮᱵᱚᱱ ᱡᱤᱨᱟᱹᱣ ᱮᱫᱟ᱾ ᱥᱟᱱᱟᱢ ᱠᱚ ᱡᱚᱦᱟᱨ᱾